ᱟᱵᱚ ᱛᱟᱞᱟᱨᱮ ᱟᱹᱰᱤᱜᱟᱱ ᱱᱮᱛᱟ ᱢᱮᱱᱟᱜ ᱠᱚᱣᱟ, ᱟᱹᱰᱤᱜᱟᱱ ᱯᱟᱨᱴᱤ ᱢᱮᱱᱟᱜᱼᱟ, ᱟᱹᱰᱤᱜᱟᱱ ᱫᱷᱚᱨᱚᱢ ᱢᱮᱱᱟᱜᱼᱟ, ᱟᱹᱰᱤᱜᱟᱱ ᱥᱚᱝᱜᱚᱴᱷᱚᱱ ᱢᱮᱱᱟᱜᱼᱟ, ᱟᱨ ᱟᱹᱰᱤᱜᱟᱱ ᱟᱹᱭᱩᱨᱤᱭᱟᱹ ᱦᱚᱸ ᱢᱮᱱᱟᱜ ᱠᱚᱣᱟ᱾ ᱞᱮᱠᱤᱱ ᱟᱵᱚᱣᱟᱜ ᱦᱟᱞᱚᱛ ᱫᱚ ᱵᱟᱭ ᱴᱷᱤᱠᱚᱜ ᱠᱟᱱᱟ᱾ ᱟᱫᱚ ᱤᱧ ᱫᱩᱧ ᱢᱮᱱᱮᱜᱼᱟ, ᱫᱮᱞᱟ ᱵᱚᱱ ᱟᱵᱚ ᱟᱹᱫᱤᱵᱟᱹᱥᱤ ᱦᱚᱸ, ᱥᱟᱱᱛᱟᱲ, ᱞᱟᱲᱠᱟ, ᱢᱩᱰᱟᱹ, ᱩᱨᱟᱣ, ᱵᱷᱩᱢᱤᱡᱽ, ᱡᱟᱦᱟᱸ ᱜᱮ ᱢᱮᱱᱟᱜ ᱵᱚᱣᱟ, ᱡᱩᱢᱤᱫᱚᱜᱼᱟ ᱵᱚ᱾ ᱟᱨ ᱟᱵᱚ ᱦᱚᱸ ᱡᱤᱛᱠᱟᱹᱨᱚᱜᱼᱟ ᱵᱚ, ᱵᱟᱧᱪᱟᱜᱼᱟ ᱵᱚ᱾ ᱟᱫᱚ ᱱᱚᱣᱟ ᱞᱟᱹᱜᱤᱫ ᱛᱮ ᱟᱯᱮ ᱠᱚ ᱛᱷᱚᱲᱟ ᱠᱟᱛᱷᱟ ᱵᱩᱡᱷᱟᱹᱣ ᱦᱩᱭᱩᱜᱼᱟ᱾ ᱟᱨ ᱵᱟᱝᱠᱷᱟᱱ ᱱᱚᱜᱼᱚᱭ ᱦᱩᱰᱤᱧ ᱦᱩᱰᱤᱧ ᱜᱤᱫᱽᱨᱟᱹ ᱠᱚ ᱱᱚᱰᱮᱧ ᱧᱮᱞᱮᱫ ᱠᱚᱣᱟ, ᱱᱩᱠᱩ ᱫᱚ ᱜᱟᱯᱟ ᱠᱚ ᱴᱩᱣᱟᱹᱨᱚᱜᱼᱟ᱾ ᱱᱩᱠᱩ ᱫᱚᱵᱚ ᱜᱚᱡ ᱵᱟᱹᱜᱤ ᱦᱚᱴᱚ ᱟᱠᱚᱣᱟ ᱱᱟᱦᱟᱜ᱾ ᱟᱵᱚ ᱟᱨ 5-10 ᱥᱟᱞ ᱵᱷᱤᱛᱟᱹᱨ ᱨᱮᱜᱮ ᱜᱚᱴᱟ ᱫᱤᱥᱚᱢ ᱠᱷᱚᱡ ᱠᱚ ᱞᱟᱜᱟ ᱵᱚᱣᱟ, ᱜᱚᱡ ᱵᱚᱣᱟ᱾ ᱟᱹᱰᱤ ᱞᱮᱠᱟ ᱛᱮᱠᱚ ᱜᱚᱡ ᱫᱟᱲᱮᱭᱟᱵᱚᱣᱟ᱾ ᱚᱱᱟ ᱨᱮᱭᱟᱜ ᱟᱵᱚᱣᱟᱜ ᱥᱚᱢᱟᱡᱽ ᱨᱮ ᱵᱩᱡᱷᱟᱹᱣ ᱵᱟᱹᱱᱩᱜ ᱛᱮ ᱱᱤᱛ ᱦᱚᱸ ᱟᱵᱚᱣᱟᱜ ᱦᱟᱞᱚᱛ ᱫᱚ ᱥᱮᱛᱟ, ᱥᱩᱠᱨᱤ, ᱡᱟᱱᱣᱟᱨ ᱞᱮᱠᱟ ᱜᱮ ᱢᱮᱱᱟᱜ᱾ ᱛᱚ ᱱᱚᱣᱟ ᱤᱫᱤ ᱠᱟᱛᱮ ᱛᱷᱚᱲᱟ ᱟᱯᱮ ᱮᱦᱚᱵ ᱨᱮ ᱤᱧ ᱠᱟᱛᱷᱟᱧ ᱵᱩᱡᱷᱟᱹᱣ ᱯᱮᱭᱟ᱾ ᱪᱮᱫᱟᱜ ᱟᱵᱚ ᱛᱟᱞᱟᱨᱮ ᱡᱩᱢᱤᱫ ᱫᱟᱲᱮ ᱵᱟᱭ ᱵᱮᱱᱟᱣ ᱞᱮᱱᱟ? ᱟᱨ ᱪᱮᱫᱟᱜ ᱱᱤᱛ ᱦᱟᱹᱵᱤᱡ ᱟᱵᱚ ᱥᱮᱛᱟ, ᱥᱩᱠᱨᱤ, ᱡᱟᱱᱣᱟᱨ ᱞᱮᱠᱟ ᱜᱮ ᱢᱮᱱᱟᱜ ᱵᱚᱣᱟ? ᱚᱱᱟ ᱨᱮᱭᱟᱜ ᱠᱟᱨᱚᱱ ᱢᱮᱱᱟᱜᱼᱟ᱾ ᱯᱟᱹᱦᱤᱞᱟ ᱠᱟᱨᱚᱱ ᱫᱚ ᱱᱚᱣᱟ ᱠᱟᱱᱟ ᱡᱮ ᱟᱵᱚ ᱡᱮᱛᱮ ᱜᱮ ᱟᱹᱫᱤᱵᱟᱹᱥᱤ ᱫᱚ ᱞᱟᱡ ᱟᱨ ᱯᱚᱨᱤᱵᱟᱨ ᱞᱟᱹᱜᱤᱫ ᱜᱮ ᱡᱤᱣᱤᱫ ᱢᱮᱱᱟᱜ ᱵᱚᱣᱟ᱾ ᱱᱚᱣᱟ ᱠᱟᱛᱷᱟ ᱵᱮᱥ ᱥᱟᱺᱦᱤᱡ ᱵᱩᱡᱷᱟᱹᱣ ᱯᱮ᱾ ᱨᱮᱸᱜᱮᱡ ᱠᱚᱦᱚᱸ, ᱠᱤᱥᱟᱹᱬ ᱠᱚᱦᱚᱸ, ᱚᱞ ᱯᱟᱲᱦᱟᱣ ᱟᱠᱟᱱ ᱠᱚᱦᱚᱸ, ᱵᱟᱝ ᱚᱞ ᱯᱟᱲᱦᱟᱣ ᱟᱠᱟᱱ ᱠᱚᱦᱚᱸ, ᱡᱮᱛᱮ ᱟᱹᱫᱤᱵᱟᱹᱥᱤ ᱪᱮ ᱥᱟᱱᱛᱟᱞ ᱠᱚᱣᱟᱜ ᱫᱚ ᱞᱟᱡ ᱜᱮ ᱢᱮᱱᱟᱜ ᱟᱨ ᱯᱚᱨᱤᱵᱟᱨ ᱜᱮ᱾ ᱩᱱᱠᱩᱣᱟᱜ ᱫᱚ ᱥᱚᱢᱟᱡᱽ ᱫᱚ ᱵᱟᱹᱱᱩᱜᱼᱟ᱾ ᱥᱚᱢᱟᱡᱽ ᱫᱚ ᱪᱮᱫ ᱠᱟᱱᱟ? ᱥᱚᱢᱟᱡᱽ ᱢᱟᱱᱮ ᱡᱮᱛᱮ ᱦᱚᱲ ᱞᱟᱹᱜᱤᱫ ᱡᱩᱢᱤᱫ ᱠᱟᱛᱮ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ, ᱤᱡᱽᱡᱚᱛ, ᱟᱵᱟᱫᱤ, ᱪᱟᱥᱵᱟᱥ ᱟᱨ ᱵᱷᱟᱨᱚᱛ ᱨᱮᱭᱟᱜ ᱥᱚᱝᱵᱤᱫᱷᱟᱱ ᱨᱮ ᱟᱵᱚ ᱞᱟᱹᱜᱤᱫ ᱡᱟᱦᱟᱸ ᱡᱩᱲᱩ ᱢᱮᱱᱟᱜᱼᱟ, ᱚᱱᱟ ᱵᱟᱧᱪᱟᱣ ᱞᱟᱹᱜᱤᱫ ᱩᱭᱦᱟᱹᱨ ᱵᱤᱪᱟᱹᱨ ᱟᱨ ᱡᱩᱢᱤᱫᱚᱜ᱾ ᱢᱟᱱᱮ ᱟᱵᱚ ᱟᱹᱫᱤᱵᱟᱹᱥᱤ ᱥᱟᱱᱛᱟᱞ ᱢᱩᱸᱰᱟᱹ ᱩᱨᱟᱣ ᱫᱚ ᱠᱷᱟᱹᱞᱤ ᱞᱟᱡ ᱜᱮ ᱛᱟᱵᱚ ᱢᱮᱱᱟᱜᱼᱟ, ᱟᱨ ᱯᱚᱨᱤᱵᱟᱨ ᱦᱟᱹᱵᱤᱡ ᱜᱮᱵᱚ ᱩᱭᱦᱟᱹᱨᱮᱜᱼᱟ᱾ ᱥᱚᱢᱟᱡᱽ ᱞᱟᱹᱜᱤᱫ ᱫᱚ ᱱᱤᱛ ᱦᱟᱹᱵᱤᱡ ᱩᱭᱦᱟᱹᱨ ᱟᱹᱣᱨᱤ ᱵᱚ ᱮᱦᱚᱵᱟ᱾ ᱡᱚᱠᱷᱚᱱ ᱟᱵᱚᱣᱟᱜ ᱦᱟᱥᱟ ᱵᱟᱧᱪᱟᱜᱼᱟ, ᱟᱵᱚᱣᱟᱜ ᱵᱷᱟᱥᱟ ᱵᱟᱧᱪᱟᱜᱼᱟ, ᱟᱵᱚᱣᱟᱜ ᱡᱟᱹᱛᱤ ᱡᱩᱲᱩ ᱢᱟᱱᱮ ST ᱵᱟᱧᱪᱟᱜᱼᱟ, ᱟᱨ ᱟᱵᱚᱣᱟᱜ ᱫᱷᱚᱨᱚᱢ, ᱵᱚᱸᱜᱟ ᱵᱩᱨᱩ, ᱟᱹᱨᱤᱪᱟᱹᱞᱤ, ᱯᱟᱨᱟᱵᱽ ᱯᱩᱱᱟᱹᱭ ᱵᱟᱧᱪᱟᱜᱼᱟ, ᱟᱨ ᱟᱵᱚᱣᱟᱜ ᱨᱳᱡᱽᱜᱟᱨ, ᱱᱚᱠᱨᱤ ᱵᱟᱧᱪᱟᱜᱼᱟ, ᱟᱵᱟᱫᱤ ᱵᱟᱧᱪᱟᱜᱼᱟ, ᱤᱡᱽᱡᱚᱛ ᱵᱟᱧᱪᱟᱜᱼᱟ, ᱪᱟᱥᱵᱟᱥ ᱟᱨ ᱥᱚᱝᱵᱤᱫᱷᱟᱱ ᱨᱮᱭᱟᱜ ᱡᱩᱲᱩ ᱵᱟᱧᱪᱟᱜᱼᱟ᱾ ᱛᱚ ᱱᱚᱣᱟ ᱵᱟᱧᱪᱟᱣ ᱞᱟᱹᱜᱤᱫ ᱫᱚ ᱟᱵᱚ ᱟᱹᱫᱤᱵᱟᱹᱥᱤ ᱫᱚ ᱛᱤᱥ ᱦᱚᱸ ᱵᱟᱵᱚ ᱵᱤᱪᱟᱹᱨᱮᱜᱼᱟ᱾ ᱟᱨ ᱚᱱᱟᱛᱮ ᱟᱯᱮ ᱟᱥᱟᱢ ᱨᱤᱱ ᱟᱹᱫᱤᱵᱟᱹᱥᱤ ᱵᱷᱟᱨᱚᱛ ᱫᱤᱥᱚᱢ ᱯᱷᱩᱨᱜᱟᱹᱞ ᱠᱟᱛᱮ 75 ᱥᱟᱞ ᱦᱩᱭᱮᱱᱟ, 75 ᱤᱭᱟᱨᱥ, ST ᱡᱩᱲᱩ ᱟᱹᱣᱨᱤ ᱯᱮ ᱧᱟᱢᱟ᱾ ᱟᱨ ᱛᱤᱥ ᱦᱚᱸ ᱟᱯᱮ ᱫᱚ ᱵᱟᱯᱮ ᱧᱟᱢᱟ᱾ ᱠᱟᱨᱚᱱ ᱡᱚᱠᱷᱚᱱ ᱜᱮ ᱵᱷᱳᱴ ᱦᱤᱡᱩᱜᱼᱟ, ST ᱵᱚᱫᱚᱞ ᱛᱮ ᱦᱟᱺᱰᱤ ᱯᱮ ᱠᱚᱠᱚᱭᱟ᱾ ᱟᱨ ᱱᱚᱜᱼᱚᱭ ᱛᱟᱹᱞᱤ ᱯᱮ ᱢᱟᱨᱟᱣ ᱠᱮᱜᱼᱟ᱾ ᱢᱟᱱᱮ ᱵᱩᱡᱷᱟᱹᱣ ᱠᱮᱜᱼᱟ ᱯᱮ, ᱵᱷᱳᱴ ᱦᱮᱡ ᱮᱱ ᱠᱷᱟᱱ ᱜᱮ ᱦᱟᱺᱰᱤ, ᱯᱟᱹᱣᱨᱟᱹ, ᱡᱤᱞ, ᱰᱟᱝᱨᱟ ᱡᱤᱞ, ᱥᱩᱠᱨᱤ ᱡᱤᱞ, ᱴᱟᱠᱟ ᱯᱩᱭᱥᱟᱹ ᱯᱮ ᱠᱚᱠᱚᱭᱟ᱾ ᱟᱫᱚ ᱵᱷᱳᱴ ᱵᱚᱫᱚᱞ ᱛᱮ ᱡᱩᱫᱤ ᱦᱟᱺᱰᱤᱢ ᱠᱚᱠᱚᱭᱟ, ᱤᱱᱟᱹᱠᱷᱟᱱ ST ᱪᱮᱫᱟᱜ ᱠᱚ ᱮᱢᱟᱢᱟ? ᱟᱫᱚ ᱱᱚᱣᱟ ᱵᱚᱦᱩᱛ ᱵᱟᱹᱲᱤᱡ ᱦᱟᱞᱚᱛ ᱟᱵᱚᱣᱟᱜ᱾ ᱟᱨ ᱟᱯᱮ ᱥᱟᱢᱟᱝ ᱨᱮᱜᱮ ᱱᱚᱜᱼᱚᱭ ᱵᱚᱰᱚ ᱠᱚ ᱢᱟᱹᱞᱤᱠ ᱠᱚ ᱵᱮᱱᱟᱣ ᱮᱱᱟ᱾ ᱪᱟᱨ ᱡᱤᱞᱟᱹ ᱨᱮ ᱢᱮᱱᱟᱜ ᱠᱚᱣᱟ 20-25 ᱞᱟᱠᱷ ᱵᱚᱰᱚ᱾ ᱟᱨ ᱯᱩᱨᱟᱹ ᱟᱥᱟᱢ ᱨᱮ ᱟᱯᱮ ᱟᱹᱫᱤᱵᱟᱹᱥᱤ 50 ᱞᱟᱠᱷ ᱠᱷᱚᱱ ᱰᱷᱮᱨ ᱢᱮᱱᱟᱜ ᱯᱮᱭᱟ᱾ ᱛᱚ ᱟᱯᱮ ᱫᱚ ᱟᱹᱛᱩ ᱨᱮ, ᱚᱲᱟᱜ ᱨᱮ, ᱯᱚᱧᱪᱟᱭᱮᱛ ᱨᱮ, ᱵᱞᱚᱠ ᱨᱮ, ᱡᱤᱞᱟᱹ ᱨᱮ ᱱᱚᱣᱟ ᱠᱚ ᱞᱟᱹᱜᱤᱫ ᱫᱚ ᱵᱟᱯᱮ ᱜᱟᱞᱢᱟᱨᱟᱣ ᱠᱟᱱᱟ᱾ ᱟᱨ ᱟᱹᱫᱤᱵᱟᱹᱥᱤ ᱥᱚᱢᱟᱡᱽ ᱡᱩᱫᱤ ᱞᱟᱡ ᱟᱨ ᱯᱚᱨᱤᱵᱟᱨ ᱞᱟᱹᱜᱤᱫ ᱜᱮᱵᱚ ᱵᱤᱪᱟᱹᱨᱟ, ᱤᱱᱟᱹᱠᱷᱟᱱ ᱥᱮᱛᱟ ᱥᱩᱠᱨᱤ ᱟᱨ ᱟᱵᱚᱨᱮ ᱪᱮᱫ ᱯᱷᱚᱨᱚᱠ? ᱟᱥᱟᱢ ᱯᱷᱳᱠᱟᱥ᱾